ᱱᱚᱣᱟ ᱫᱚ ᱤᱧ ᱤᱢᱟᱹᱧ ᱵᱤᱱ᱾ ᱤᱢᱟᱹᱧ ᱵᱤᱱ, ᱤᱢᱟᱹᱧ ᱵᱤᱱ᱾ ᱤᱧᱟᱹᱜ ᱡᱟᱸᱜᱟ ᱪᱤᱠᱟᱹᱧ ᱠᱟᱱᱟ? ᱮ, ᱛᱷᱤᱨ ᱢᱮᱥᱮ᱾ ᱮ, ᱛᱷᱤᱨ ᱛᱷᱟᱨ ᱵᱟᱢ ᱛᱤᱸᱜᱩ ᱫᱟᱲᱮᱭᱟᱜ ᱠᱟᱱᱟ? ᱪᱤᱠᱟᱹᱭᱮᱱᱟ ᱜᱩᱨᱩ? ᱟᱨᱦᱚᱸ ᱮᱦᱚᱵ ᱮᱱᱟ ᱵᱟᱵᱟᱛ? ᱟᱨᱮ, ᱱᱩᱭ ᱦᱟᱭ ᱵᱷᱳᱞᱴᱮᱡᱽ ᱞᱮᱠᱟᱭ ᱡᱷᱟᱴᱠᱟᱧ ᱠᱟᱱᱟ᱾ ᱟᱪᱪᱷᱟ, ᱩᱱᱫᱤᱱ ᱫᱚᱢ ᱞᱟᱹᱭᱟ ᱠᱟᱨᱮᱱᱴ ᱵᱟᱹᱱᱩᱜ, ᱠᱟᱨᱮᱱᱴ ᱵᱟᱹᱱᱩᱜ᱾ ᱠᱟᱨᱮᱱᱴ ᱦᱮᱡ ᱮᱱ ᱠᱷᱟᱱ ᱫᱚ ᱯᱟᱣᱟᱨ ᱠᱟᱴ, ᱯᱟᱣᱟᱨ ᱠᱟᱴ᱾ ᱮ, ᱜᱩᱨᱩ, ᱢᱮᱰᱟᱢ ᱮ ᱪᱟᱞᱟᱜ ᱠᱟᱱᱟ᱾ ᱯᱩᱭᱞᱩ ᱡᱚᱠᱷᱚᱱᱮᱢ ᱦᱮᱡ ᱮᱱᱟ, ᱢᱚᱱᱮ ᱞᱮᱭᱟ ᱞᱮ ᱡᱷᱟᱢᱮᱞᱟ ᱨᱮᱢ ᱜᱤᱰᱤ ᱞᱮᱭᱟ᱾ ᱟᱹᱰᱤ ᱜᱟᱱ ᱞᱮ ᱵᱚᱛᱚᱨᱚᱜ ᱠᱟᱱ ᱛᱟᱦᱮᱸᱫ, ᱢᱮᱱᱠᱷᱟᱱ ᱱᱤᱛᱚᱜ ᱟᱢᱮᱢ ᱪᱟᱞᱟᱜ ᱠᱟᱱᱟ, ᱚᱱᱟᱛᱮ ᱟᱹᱰᱤ ᱫᱩᱠ ᱞᱮ ᱟᱹᱭᱠᱟᱹᱣ ᱮᱫᱟ᱾ ᱡᱚᱠᱷᱚᱱᱮ ᱦᱮᱡ ᱞᱮᱱᱟ, ᱠᱟᱨᱮᱱᱴ ᱞᱮᱠᱟᱭ ᱥᱚᱥᱚᱲ ᱠᱟᱱ ᱛᱟᱦᱮᱸᱫ, ᱱᱤᱛᱚᱜ ᱧᱮᱞᱮ ᱢᱮ, ᱡᱮᱱᱟᱨᱮᱴᱟᱨ ᱞᱮᱠᱟᱭ ᱟᱨᱮ, ᱨᱮᱭᱟᱲ ᱠᱟᱱᱟ᱾ ᱛᱷᱤᱨ ᱢᱮᱥᱮᱭᱟ᱾ ᱰᱳᱱᱴ ᱣᱟᱨᱤ, ᱤᱧᱤᱧ ᱦᱤᱡᱩᱜᱼᱟ᱾ ᱟᱹᱵᱤᱱ ᱞᱟᱹᱜᱤᱫ ᱫᱚ ᱟᱞᱮ ᱚᱲᱟᱜ ᱫᱩᱣᱟᱹᱨ ᱦᱟᱢᱮᱥᱟ ᱜᱮ ᱠᱷᱩᱞᱟᱹᱣ ᱛᱟᱦᱮᱱᱟ᱾ ᱮᱭ, ᱟᱢ ᱫᱚ ᱚᱠᱚᱭᱟ? ᱮᱭ, ᱚᱠᱚᱭ ᱠᱟᱱᱟᱢ? ᱮᱭ, ᱪᱚᱞᱚ᱾ ᱫᱤᱫᱤ ᱫᱚ ᱪᱮᱫ ᱮ ᱪᱤᱠᱟᱹ ᱟᱠᱟᱱᱟ? ᱦᱚᱭ ᱞᱮᱠᱟ ᱚᱴᱟᱝ ᱟᱛᱮ ᱡᱷᱚᱛᱚᱭ ᱫᱟᱞᱮᱫ ᱠᱚᱣᱟ᱾ ᱥᱯᱟᱭᱰᱟᱨ ᱩᱢᱮᱨ ᱟᱠᱟᱱᱟ, ᱟᱢ ᱠᱟᱹᱴᱤᱡ ᱛᱷᱤᱨᱚᱜᱼᱟ᱾ ᱦᱮᱸ, ᱢᱮᱰᱟᱢ, ᱢᱮᱰᱟᱢ, ᱪᱤᱠᱟᱹ ᱠᱟᱱᱟ? ᱢᱮᱰᱟᱢ, ᱪᱤᱠᱟᱹ ᱠᱟᱱᱟ? ᱪᱮᱫ ᱮᱢ ᱪᱤᱠᱟᱹ ᱠᱟᱱᱟ? ᱢᱮᱰᱟᱢ, ᱵᱮᱨᱮᱫ ᱵᱤᱱ, ᱵᱮᱨᱮᱫ ᱵᱤᱱ, ᱵᱮᱨᱮᱫ ᱵᱤᱱ᱾ ᱢᱮᱰᱟᱢ, ᱴᱷᱤᱠ ᱜᱮᱭᱟ ᱵᱤᱱ ᱛᱚ? ᱱᱩᱠᱩ ᱠᱚᱫᱚ ᱠᱚ ᱪᱤᱠᱟᱹ ᱟᱠᱟᱱᱟ? ᱚᱠᱚᱭ ᱫᱟᱞ ᱟᱠᱟᱫ ᱵᱤᱱᱟ? ᱯᱷᱩᱞᱚᱱ ᱫᱮᱵᱤ ᱞᱮᱠᱟ ᱡᱷᱚᱛᱚ ᱦᱚᱲ ᱵᱤᱱ ᱫᱟᱞ ᱜᱤᱛᱤᱡ ᱜᱚᱫ ᱠᱟᱛᱮ ᱟᱨᱦᱚᱸ ᱵᱤᱱ ᱠᱩᱠᱞᱤ ᱠᱟᱱᱟ, ᱱᱚᱣᱟ ᱫᱚ ᱪᱮᱫ ᱦᱩᱭᱱᱟ? ᱱᱚᱣᱟ ᱠᱚᱫᱚ ᱪᱮᱫ ᱯᱮ ᱞᱟᱹᱭᱮᱜᱼᱟ? ᱟᱞᱮ ᱡᱷᱚᱛᱚ ᱞᱮ ᱯᱟᱜᱽᱞᱟ ᱟᱠᱟᱱᱟ ᱟᱨ ᱯᱟᱜᱽᱞᱟ ᱠᱚ ᱞᱮᱠᱟ ᱞᱮ ᱵᱚᱠᱟᱜ ᱠᱟᱱᱟ᱾ ᱟᱹᱵᱤᱱ ᱵᱷᱤᱛᱤᱨ ᱨᱮ ᱪᱟᱞᱟᱣ ᱠᱟᱛᱮ ᱰᱨᱮᱥ ᱪᱮᱧᱡᱽ ᱦᱤᱡᱩᱜ ᱵᱤᱱ, ᱟᱵᱚ ᱢᱤᱫᱴᱮᱱ ᱡᱟᱭᱜᱟ ᱵᱚᱱ ᱪᱟᱞᱟᱜᱼᱟ᱾ ᱚᱠᱟᱛᱮ? ᱞᱟᱹᱭᱟᱵᱤᱱ ᱠᱟᱹᱱᱟᱹᱧ ᱛᱚ, ᱟᱹᱵᱤᱱ ᱢᱟᱲᱟᱝ ᱨᱮᱰᱤ ᱠᱟᱛᱮ ᱦᱤᱡᱩᱜ ᱵᱤᱱ᱾ ᱜᱩᱨᱩ, ᱱᱩᱭ ᱫᱚ ᱡᱟᱦᱟᱸ ᱞᱮᱠᱟᱱ ᱠᱩᱲᱤ ᱫᱚ ᱵᱟᱝ ᱠᱟᱱᱟ᱾ ᱚᱱᱟᱜᱮ ᱵᱟᱲᱟᱭ ᱞᱟᱹᱜᱤᱫ ᱛᱮ᱾ ᱵᱚᱸᱜᱟ, ᱵᱷᱩᱛ, ᱪᱩᱲᱤᱱ, ᱡᱩᱜᱤᱱᱮ ᱪᱷᱟᱲᱟᱣ ᱠᱚ ᱚᱡᱷᱟ ᱴᱷᱮᱱ ᱩᱱᱤ ᱫᱚᱧ ᱤᱫᱤᱭᱮᱭᱟ᱾ ᱩᱱᱤ ᱵᱤᱧ ᱠᱩᱲᱤ ᱦᱟᱯᱞᱟ ᱨᱮᱱᱟᱜ ᱥᱮᱸᱜᱮᱞ ᱛᱮ ᱡᱩᱞᱩᱜ ᱠᱟᱱᱟᱭ᱾ ᱩᱱᱤ ᱡᱮᱞᱮᱠᱟ ᱩᱱᱠᱤᱱᱮ ᱜᱚᱡ ᱟᱠᱟᱫ ᱠᱤᱱᱟ, ᱚᱱᱠᱟ ᱜᱮ ᱟᱹᱵᱤᱱ ᱦᱚᱸᱭ ᱜᱚᱡ ᱵᱤᱱᱟ᱾ ᱫᱩ, ᱥᱮᱱᱚᱜ ᱵᱤᱱ, ᱦᱩᱥᱤᱭᱟᱹᱨ ᱵᱤᱱ ᱛᱟᱦᱮᱱᱟ᱾ ᱦᱟᱯᱮ᱾ ᱭᱳ᱾ ᱳᱢ ᱠᱨᱤᱝ ᱵᱨᱤᱝ ᱯᱷᱟᱴ᱾ ᱮᱭ, ᱵᱟᱱᱟᱨ ᱦᱚᱲ ᱚᱱᱟ ᱰᱩᱢᱨᱟᱹ ᱛᱚᱞ ᱡᱚᱝ ᱵᱤᱱ᱾ ᱩᱱᱤ ᱵᱤᱧ ᱠᱩᱲᱤ ᱟᱹᱵᱤᱱ ᱡᱚᱴᱮᱫ ᱜᱮ ᱵᱟᱭ ᱡᱚᱴᱮᱫ ᱫᱟᱲᱮᱭᱟᱵᱤᱱᱟ᱾ ᱰᱮᱵᱷᱤᱰ, ᱱᱟᱭ ᱛᱚᱞ ᱡᱚᱝ ᱢᱮ᱾ ᱱᱚᱣᱟ ᱠᱚᱨᱮᱱᱟᱜ ᱫᱚ ᱤᱧᱟᱹᱜ ᱞᱟᱹᱠᱛᱤ ᱵᱟᱹᱱᱩᱜ ᱟᱱᱟ᱾ ᱛᱚᱞ ᱡᱚᱝ ᱢᱮ ᱞᱮᱞᱦᱟ ᱢᱩᱨᱩᱠ, ᱟᱨ ᱵᱟᱠᱷᱟᱱᱮᱢ ᱞᱚᱦᱚᱢᱚᱜᱼᱟ᱾ ᱤᱠᱟᱹ ᱠᱟᱹᱧ ᱢᱮ ᱭᱳ, ᱵᱤᱧ ᱡᱟᱛᱮ ᱪᱮᱫ ᱦᱚᱸ ᱟᱞᱚ ᱠᱚ ᱪᱤᱠᱟᱹ ᱫᱟᱲᱮᱭᱟᱹᱧ ᱢᱟ, ᱚᱱᱟ ᱠᱷᱟᱹᱛᱤᱨ ᱢᱟᱲᱟᱝ ᱨᱮ ᱤᱧᱟᱹᱜ ᱦᱚᱲᱢᱚᱧ ᱵᱤᱥᱟᱠᱛᱚ ᱟᱠᱟᱫ ᱛᱤᱧᱟ᱾ ᱩᱱᱤ ᱵᱤᱧ ᱠᱩᱲᱤ ᱟᱢᱟᱜ ᱪᱮᱫ ᱦᱚᱸ ᱵᱟᱭ ᱪᱤᱠᱟᱹ ᱫᱟᱲᱮᱭᱟᱜ ᱛᱟᱢᱟ᱾ ᱱᱚᱣᱟ ᱚᱲᱟᱜ ᱠᱚᱫᱚ ᱫᱷᱤᱨᱤ ᱛᱮᱠᱚ ᱵᱮᱱᱟᱣ ᱟᱠᱟᱫ ᱵᱟ ᱥᱮ? ᱟᱨᱮ, ᱤᱧᱟᱹᱜ ᱢᱟ ᱵᱟᱲᱟᱭ ᱵᱟᱝ ᱛᱟᱦᱮᱸ ᱠᱟᱱᱟ, ᱞᱟᱹᱭᱟᱫᱤᱧ ᱛᱮᱢ ᱵᱟᱲᱟᱭ ᱠᱤᱧ᱾ ᱪᱚᱞᱚ ᱢᱮᱰᱟᱢ᱾ ᱳᱢ ᱠᱨᱤᱝ ᱵᱨᱤᱝ ᱯᱟᱴ᱾ ᱣᱟᱣ᱾ ᱮ ᱨᱟᱡᱮᱥ, ᱦᱤᱡᱩᱜ ᱢᱮᱥᱮ᱾ ᱮ ᱰᱮᱵᱷᱤᱰ, ᱟᱢ ᱪᱟᱞᱟᱣ ᱦᱟᱛᱟᱲᱚᱜ ᱢᱮ, ᱤᱧ ᱦᱤᱡᱩᱜ ᱠᱟᱹᱱᱟᱹᱧ᱾ ᱚᱠᱚᱭ ᱦᱚᱸ ᱵᱟᱹᱧ ᱧᱮᱞ ᱧᱟᱢᱮᱫ ᱠᱚᱣᱟ ᱛᱚ᱾ ᱭᱳ᱾ ᱡᱚᱦᱟᱨ ᱜᱮ, ᱭᱳ᱾ ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱭᱳ, ᱡᱚᱦᱟᱨ ᱜᱮ, ᱭᱳ᱾ ᱡᱚᱦᱟᱨ ᱜᱮ, ᱭᱳ᱾ ᱟᱹᱵᱤᱱᱟᱜ ᱵᱚᱸᱜᱟ ᱫᱟᱲᱮ ᱢᱮᱱᱟᱜᱼᱟ, ᱚᱱᱟ ᱠᱚ ᱵᱟᱲᱟᱭ ᱠᱟᱛᱮ ᱟᱹᱵᱤᱱ ᱴᱷᱮᱱ ᱱᱩᱭ ᱵᱟᱲᱟᱭᱟᱹᱧ᱾ ᱱᱩᱭ ᱠᱩᱲᱤ ᱜᱤᱫᱽᱨᱟᱹ ᱦᱚᱲᱢᱚ ᱨᱮ ᱵᱟᱝ ᱵᱟᱲᱟᱭ ᱦᱚᱪᱚ ᱠᱟᱛᱮ ᱢᱤᱫ ᱢᱚᱱᱮ ᱫᱟᱲᱮᱭᱟᱱ ᱵᱤᱧ ᱱᱩᱭᱟᱜ ᱦᱚᱲᱢᱚ ᱨᱮ ᱪᱟᱯᱟᱲ ᱠᱟᱛᱮ ᱟᱯᱮ ᱥᱟᱢᱟᱝ ᱨᱮ ᱛᱤᱱᱟᱹᱜ ᱜᱟᱱ ᱡᱤᱣᱤ ᱠᱷᱤᱛᱤ ᱠᱟᱜ ᱵᱟᱝ ᱥᱮ? ᱩᱱᱤ ᱵᱤᱧ ᱠᱩᱲᱤ ᱟᱯᱮ ᱡᱷᱚᱛᱚ ᱜᱮᱯᱮ ᱧᱮᱞ ᱟᱠᱟᱫᱮᱭᱟ, ᱦᱮᱸ ᱥᱮ? ᱱᱚᱛᱮ ᱦᱤᱡᱩᱜ ᱢᱮ ᱠᱩᱲᱤ ᱜᱤᱫᱽᱨᱟᱹ᱾ ᱱᱚᱣᱟ ᱫᱚ ᱜᱟᱹᱨᱩᱲ ᱪᱮᱬᱮᱭᱟᱜ ᱡᱟᱸᱜᱟ ᱨᱟᱢᱟ ᱛᱮ ᱵᱮᱱᱟᱣ ᱟᱠᱟᱱ ᱢᱟᱱᱛᱟᱨ ᱛᱮ ᱛᱚᱞ ᱟᱠᱟᱱ ᱰᱩᱢᱨᱟᱹ᱾ ᱟᱹᱰᱤ ᱫᱟᱲᱮᱭᱟᱱᱟ᱾ ᱱᱚᱣᱟ ᱛᱤᱱ ᱜᱷᱟᱹᱲᱤᱡ ᱟᱢᱟᱜ ᱦᱚᱲᱢᱚ ᱨᱮ ᱛᱟᱦᱮᱱᱟ, ᱩᱱᱤ ᱵᱤᱧ ᱠᱩᱲᱤ ᱟᱢ ᱡᱚᱴᱮᱫ ᱜᱮ ᱵᱟᱭ ᱫᱟᱲᱮᱭᱟᱢᱟ᱾ ᱟᱨ ᱵᱟᱝ ᱟᱢᱮ ᱵᱚᱥ ᱫᱚᱦᱚ ᱫᱟᱲᱮᱭᱟᱢᱟ᱾ ᱡᱟᱦᱟᱸ ᱞᱮᱠᱟᱱᱟᱜ ᱚᱵᱚᱥᱛᱟ ᱨᱮᱜᱮ ᱱᱚᱣᱟ ᱰᱩᱢᱨᱟᱹ ᱟᱢ ᱴᱷᱮᱱ ᱠᱷᱚᱱᱟᱜ ᱢᱚᱴᱷᱮ ᱟᱞᱚᱢ ᱨᱟᱲᱟᱭᱟ᱾ ᱱᱚᱣᱟ ᱰᱩᱢᱨᱟᱹ ᱦᱚᱨᱚᱜ ᱞᱮᱠᱷᱟᱱ ᱡᱷᱚᱛᱚ ᱵᱟᱫᱚᱠ ᱠᱚ ᱠᱟᱴᱟᱜᱼᱟ ᱛᱚ ᱭᱳ? ᱭᱳ, ᱵᱷᱳᱭᱨᱚᱵᱤ ᱭᱳ, ᱜᱟᱹᱨᱩᱲ ᱪᱮᱬᱮᱭᱟᱜ ᱡᱟᱦᱟᱱᱟᱜ ᱜᱮ ᱜᱮᱫ ᱩᱰᱩᱠ ᱠᱟᱛᱮ ᱤᱧ ᱦᱚᱸ ᱰᱩᱢᱨᱟᱹ ᱵᱮᱱᱟᱣᱤᱧ ᱢᱮᱥᱮ ᱭᱳ, ᱤᱧ ᱦᱚᱸ ᱰᱟᱸᱰᱟ ᱨᱤᱧ ᱦᱟᱨᱟᱲ ᱡᱚᱝᱟ᱾ ᱟᱨᱮ ᱞᱮᱞᱦᱟ ᱢᱩᱨᱩᱠ ᱠᱚ, ᱱᱚᱣᱟ ᱚᱲᱟᱜ ᱨᱮᱱᱟᱜ ᱵᱮᱲᱦᱟᱭ ᱛᱮ ᱤᱧ ᱢᱟᱱᱛᱟᱨ ᱛᱤᱧ ᱜᱟᱨ ᱮᱥᱮᱫ ᱟᱠᱟᱜᱼᱟ᱾ ᱱᱚᱣᱟ ᱜᱟᱨ ᱛᱟᱞᱚᱢ ᱯᱟᱨᱚᱢ ᱠᱟᱛᱮ ᱩᱱᱤ ᱵᱤᱧ ᱠᱩᱲᱤ ᱵᱷᱤᱛᱤᱨ ᱨᱮ ᱵᱟᱭ ᱵᱚᱞᱚ ᱦᱮᱡ ᱫᱟᱲᱮᱭᱟᱜᱼᱟ᱾ ᱦᱤᱡᱩᱜ ᱠᱟᱱ ᱠᱩᱱᱟᱹᱢᱤ ᱨᱮ ᱩᱱᱤ ᱵᱤᱧ ᱠᱩᱲᱤ ᱤᱧᱟᱹᱜ ᱢᱟᱱᱛᱟᱨ ᱫᱟᱲᱮ ᱛᱤᱧ ᱛᱚᱞ ᱫᱚᱦᱚᱭᱮᱭᱟ᱾ ᱡᱩᱫᱤ ᱩᱱᱟᱹᱜ ᱫᱤᱱ ᱟᱯᱮ ᱵᱟᱧᱪᱟᱣ ᱯᱮ ᱠᱷᱚᱡᱚᱜ ᱠᱟᱱᱟ, ᱮᱱᱠᱷᱟᱱ ᱟᱯᱮ ᱱᱚᱰᱮ ᱤᱧᱟᱹᱜ ᱠᱟᱛᱷᱟ ᱞᱮᱠᱟᱛᱮ ᱛᱟᱦᱮᱸ ᱦᱩᱭᱩᱜ ᱛᱟᱯᱮ ᱫᱚ, ᱤᱧ ᱜᱮ ᱟᱯᱮᱧ ᱨᱩᱠᱷᱤᱭᱟᱹ ᱯᱮᱭᱟ᱾ ᱦᱮᱸ, ᱱᱚᱰᱮ ᱜᱮᱞᱮ ᱛᱟᱦᱮᱱᱟ, ᱵᱟᱝᱠᱷᱟᱱ ᱱᱩᱭ ᱡᱟᱦᱟᱸᱭ ᱠᱚᱠᱚ ᱜᱚᱡᱮᱭᱟ᱾ ᱦᱮᱸ, ᱱᱚᱰᱮ ᱜᱮᱞᱮ ᱛᱟᱦᱮᱱᱟ ᱭᱳ᱾ ᱦᱮᱸ, ᱱᱚᱰᱮ ᱜᱮᱞᱮ ᱛᱟᱦᱮᱱᱟ᱾ ᱦᱮᱸ, ᱱᱚᱰᱮ ᱜᱮᱞᱮ ᱛᱟᱦᱮᱱᱟ᱾ ᱚᱠᱟᱭᱮᱱᱟᱭ? ᱢᱮᱫ ᱛᱮ ᱤᱥᱟᱹᱨᱟ ᱦᱚᱴᱚ ᱠᱟᱛᱮ ᱥᱚᱸᱜᱮ ᱪᱷᱟᱱ ᱮᱱᱟᱭ᱾ ᱨᱟᱡᱮᱥ᱾ ᱚᱠᱚᱭ ᱠᱟᱱᱟᱢ? ᱚᱠᱚᱭ ᱠᱟᱱᱟᱢ? ᱤᱧ ᱜᱮ ᱨᱟᱡᱮᱥ᱾ ᱚᱠᱚᱭ ᱠᱟᱱᱟᱢ? ᱤᱧ ᱫᱚ ᱢᱚᱦᱮᱥ᱾ ᱨᱟᱡᱮᱥ, ᱰᱮᱵᱷᱤᱰ ᱟᱨ ᱵᱷᱳᱭᱨᱚᱵᱤ ᱪᱮᱛᱟᱱ ᱨᱮ ᱛᱤᱥ ᱦᱚᱸ ᱟᱞᱚᱢ ᱯᱟᱹᱛᱭᱟᱹᱜᱼᱟ᱾ ᱩᱱᱠᱤᱱ ᱟᱢ ᱦᱚᱸᱠᱤᱱ ᱜᱚᱡ ᱩᱛᱟᱹᱨ ᱢᱮᱭᱟ᱾ ᱩᱱᱠᱤᱱ ᱟᱢ ᱜᱚᱡ ᱠᱟᱛᱮ ᱵᱟᱱᱟ ᱦᱚᱲ ᱜᱮ ᱱᱟᱜᱽᱢᱩᱱᱤ ᱦᱟᱹᱥᱤᱞ ᱥᱟᱱᱟᱭᱮᱫ ᱠᱤᱱᱟ ᱨᱟᱡᱮᱥ᱾ ᱥᱟᱵᱫᱷᱟᱱ ᱨᱮᱢ ᱛᱟᱦᱮᱱᱟ ᱵᱷᱟᱹᱭ, ᱥᱟᱵᱫᱷᱟᱱ ᱨᱮ᱾ ᱠᱟᱲᱜᱚᱢᱵᱤᱨ! ᱠᱟᱲᱜᱚᱢᱵᱤᱨ! ᱤᱧᱮᱢ ᱴᱷᱤᱠᱟᱹ ᱠᱤᱫᱤᱧᱟ, ᱠᱟᱞᱜᱚᱢᱵᱤᱨ? ᱠᱟᱞᱜᱚᱢᱵᱤᱨ, ᱩᱱᱤ ᱵᱤᱧ ᱠᱩᱲᱤ ᱟᱢᱟᱜ ᱢᱟᱱᱛᱟᱨ ᱛᱮ ᱛᱚᱞ ᱫᱚᱦᱚ ᱠᱟᱛᱮ ᱜᱚᱡᱮ ᱨᱮᱱᱟᱜ ᱠᱟᱹᱢᱤ ᱫᱚ ᱟᱢᱟᱜ ᱠᱟᱱᱟ᱾ ᱟᱨ ᱩᱱᱤ ᱡᱟᱱ ᱠᱩᱲᱤ ᱦᱚᱯᱚᱱ ᱵᱷᱳᱭᱨᱚᱵᱤ ᱟᱨ ᱤᱧᱤᱡ ᱜᱟᱛᱮ ᱠᱚᱲᱟ ᱰᱮᱵᱷᱤᱰ ᱫᱚ ᱜᱚᱡ ᱨᱮᱱᱟᱜ ᱠᱟᱹᱢᱤ ᱦᱚᱨᱟ ᱫᱚ ᱤᱧᱟᱜ ᱠᱟᱱᱟ᱾ ᱢᱤᱫ ᱥᱟᱨ ᱛᱮ ᱵᱟᱨᱭᱟ ᱪᱮᱬᱮ᱾ ᱮᱱᱠᱷᱟᱱ ᱚᱱᱟ ᱱᱟᱜᱽᱢᱩᱱᱤ ᱵᱟᱨᱭᱟ ᱫᱚ ᱟᱞᱟᱝᱟᱜ ᱦᱩᱭᱩᱜᱼᱟ᱾ ᱞᱟᱹᱭ ᱢᱮ, ᱪᱮᱫ ᱮᱢ ᱞᱟᱹᱭᱮᱜᱼᱟ? ᱟᱯᱮ ᱫᱚ ᱢᱤᱫᱴᱟᱝ ᱵᱚᱸᱜᱟ ᱫᱟᱲᱮᱭᱟᱱ ᱵᱤᱧ ᱯᱮ ᱜᱚᱡ ᱟᱠᱟᱫᱮᱭᱟ᱾ ᱩᱱᱤ ᱵᱤᱧ ᱠᱚᱲᱟ ᱟᱡ ᱡᱩᱨᱤ ᱵᱤᱧ ᱠᱩᱲᱤ ᱜᱮ ᱟᱯᱮ ᱱᱟᱥᱟᱣ ᱞᱟᱹᱜᱤᱫ ᱛᱮ ᱩᱱᱤ ᱟᱯᱮ ᱴᱷᱮᱱᱮ ᱠᱟᱲ ᱟᱠᱟᱱᱟ᱾ ᱟᱨ ᱩᱱᱤ ᱟᱢ ᱜᱚᱡ ᱛᱟᱺᱜᱤ ᱨᱮ ᱢᱮᱱᱟᱭᱟ᱾ ᱟᱨ ᱩᱱᱤ ᱵᱤᱧ ᱠᱩᱲᱤ ᱥᱟᱵ ᱠᱟᱛᱮ ᱛᱚᱞ ᱫᱚᱦᱚ ᱫᱚ ᱩᱱᱟᱹᱜ ᱟᱞᱜᱟ ᱠᱟᱹᱢᱤ ᱫᱚ ᱵᱟᱝ ᱠᱟᱱᱟ᱾ ᱴᱷᱤᱠ ᱜᱮᱭᱟ, ᱴᱷᱤᱠ ᱜᱮᱭᱟ, ᱱᱤᱛᱚᱜ ᱪᱮᱫ ᱪᱤᱠᱟᱹᱭ ᱦᱩᱭᱩᱜᱼᱟ ᱞᱟᱹᱭ ᱢᱮ᱾ ᱢᱚᱱᱮ ᱦᱩᱭᱩᱜ ᱠᱟᱱᱟ ᱟᱢ ᱫᱟᱨᱟᱭ ᱛᱮ ᱱᱚᱣᱟ ᱠᱟᱹᱢᱤ ᱵᱟᱝ ᱜᱟᱱᱚᱜᱼᱟ, ᱪᱮᱫ ᱪᱚ ᱵᱟ? ᱱᱩᱭ ᱠᱟᱞ ᱜᱚᱢᱵᱷᱤᱨ ᱪᱮᱛᱟᱱ ᱨᱮ ᱯᱟᱹᱛᱭᱟᱹᱣ ᱫᱚᱦᱚ ᱠᱟᱛᱮ ᱛᱮᱦᱮᱧ ᱫᱷᱟᱹᱵᱤᱡ ᱚᱠᱚᱭ ᱦᱚᱸ ᱮᱠᱷᱮᱱ ᱛᱤ ᱛᱮ ᱵᱟᱠᱚ ᱨᱩᱣᱟᱹᱲ ᱟᱠᱟᱱᱟ᱾ ᱡᱟᱦᱟᱸ ᱛᱤᱱᱟᱹᱜ ᱠᱮᱴᱮᱡ ᱥᱮ ᱵᱟᱝ ᱜᱟᱱᱚᱜᱟᱜ ᱜᱟᱱ ᱦᱚᱪᱚ ᱜᱮ, ᱱᱩᱭ ᱠᱟᱞ ᱜᱚᱢᱵᱷᱤᱨᱟᱜ ᱠᱟᱱᱣᱟ ᱠᱟᱱᱟ᱾ ᱦᱤᱡᱩᱜ ᱠᱟᱱ ᱟᱢᱟᱵᱟᱹᱥᱭᱟᱹ ᱨᱮᱱᱟᱜ ᱴᱷᱤᱠ ᱛᱟᱞᱟ ᱧᱤᱫᱟᱹ ᱯᱚᱞᱚᱢ ᱜᱚᱫᱚᱜ ᱚᱠᱛᱚ ᱨᱮ ᱩᱱᱤ ᱵᱤᱧ ᱠᱩᱲᱤ ᱥᱟᱱᱟᱢ ᱵᱚᱸᱜᱟ ᱫᱟᱲᱮ ᱟᱫ ᱠᱟᱛᱮ ᱥᱟᱫᱷᱟᱨᱚᱱ ᱵᱤᱧ ᱨᱩᱯ ᱛᱮ ᱛᱟᱦᱮᱱᱟᱭ᱾ ᱩᱱ ᱚᱠᱛᱮ ᱩᱱᱤ ᱵᱤᱧ ᱠᱩᱲᱤᱧ ᱥᱟᱵᱮᱭᱟ ᱟᱨ ᱛᱚᱞ ᱠᱟᱛᱮᱧ ᱫᱚᱦᱚᱭᱮᱭᱟ᱾ ᱟᱞᱟᱝᱟᱜ ᱯᱞᱟᱱ ᱞᱮᱠᱟᱛᱮ ᱩᱱᱤ ᱵᱤᱧ ᱠᱩᱲᱤ ᱥᱟᱵ ᱠᱟᱛᱮ ᱜᱚᱡᱮ ᱞᱟᱜᱟᱫ ᱛᱮᱠᱷᱟᱱ ᱟᱥᱚᱠᱟᱭᱛᱮ ᱵᱤᱧ ᱠᱩᱲᱤ ᱚᱸᱰᱮ ᱦᱮᱡ ᱞᱟᱹᱠᱛᱤ ᱛᱟᱭ᱾ ᱡᱚᱭ ᱨᱩᱫᱨᱟᱱᱤ, ᱨᱩᱫᱨᱚ ᱱᱮᱛᱨᱤᱱᱤ᱾ ᱜᱟᱱᱚᱜᱟᱜ ᱠᱟᱛᱷᱟ ᱪᱷᱟᱹᱲᱤᱡ ᱵᱟᱝ ᱜᱟᱱᱚᱜ ᱠᱟᱛᱷᱟ ᱛᱤᱥ ᱦᱚᱸ ᱵᱟᱭ ᱞᱟᱹᱭᱟ ᱱᱩᱭ ᱠᱟᱞ ᱜᱚᱢᱵᱷᱤᱨ᱾ ᱫᱟᱨᱟᱭ ᱠᱟᱱ ᱟᱢᱟᱵᱟᱹᱥᱭᱟᱹ ᱧᱤᱫᱟᱹ ᱩᱱᱤ ᱵᱤᱧ ᱠᱩᱲᱤ ᱱᱤᱦᱟᱹᱛᱮ ᱦᱤᱡᱩᱜᱼᱟᱭ ᱟᱨ ᱩᱱᱤ ᱵᱤᱧ ᱠᱚᱲᱟᱣᱟᱜ ᱜᱚᱡ ᱦᱚᱲᱢᱚ ᱦᱚᱸ ᱟᱹᱣᱨᱤ ᱠᱚ ᱫᱚᱦᱚᱱ ᱛᱟᱭᱟ᱾ ᱚᱱᱟ ᱠᱷᱟᱹᱛᱤᱨ ᱩᱱᱤ ᱵᱤᱧ ᱠᱩᱲᱤ ᱚᱸᱰᱮ ᱦᱤᱡᱩᱜᱼᱟᱭ ᱟᱨ ᱦᱮᱡ ᱛᱮᱜᱮ ᱦᱩᱭᱩᱜ ᱛᱟᱭᱟ᱾